ᱡᱩᱫᱤ ᱢᱤᱫ ᱡᱟᱭᱜᱟ ᱨᱮ ᱵᱟᱹᱱᱩᱜ ᱟᱱᱟᱝ ᱢᱟᱹᱡᱷᱤ ᱛᱷᱟᱱ ᱥᱮ ᱡᱟᱦᱮᱨ ᱛᱷᱟᱱ, ᱮᱸᱰᱮᱠᱷᱟᱱ ᱥᱤ ᱳ ᱥᱟᱦᱮᱵᱽ ᱟᱨ ᱮᱥ ᱰᱤ ᱳ ᱥᱟᱦᱮᱵᱽ ᱱᱩᱠᱤᱱ ᱚᱱᱟ ᱟᱹᱛᱩ ᱨᱮ ᱞᱟᱹᱜᱤᱫ ᱢᱟᱹᱡᱷᱤ ᱛᱷᱟᱱ ᱥᱮ ᱡᱟᱦᱮᱨ ᱛᱷᱟᱱ ᱠᱤᱱ ᱮᱢᱚᱜᱼᱟ᱾ ᱱᱚᱣᱟ ᱢᱮᱱᱟᱜ ᱟᱱᱟᱝ ᱥᱟᱱᱛᱟᱲ ᱯᱟᱨᱜᱟᱱᱟ ᱴᱮᱱᱮᱱᱥᱤ ᱮᱠᱴ ᱨᱮ᱾ ᱦᱮᱸ, ᱢᱮᱱᱟᱜᱼᱟ᱾ ᱢᱮᱱᱟᱜᱼᱟ᱾ ᱵᱚᱞᱮ ᱩᱱᱤ ᱮᱥ ᱰᱤ ᱳ ᱫᱚ ᱮᱯᱨᱩᱵᱷᱟᱞᱟ, ᱢᱮᱱᱠᱷᱟᱱ ᱟᱹᱛᱩ ᱜᱨᱟᱢ ᱥᱚᱵᱷᱟ ᱦᱚᱛᱮ ᱛᱮᱜᱮ, ᱦᱚᱛᱮ ᱛᱮᱜᱮ ᱦᱩᱭᱩᱜᱼᱟ᱾ ᱚᱱᱟ ᱫᱚᱠᱚ ᱪᱚᱭᱚᱱᱟ᱾ ᱱᱚᱝᱠᱟ ᱢᱮᱱᱟᱜ ᱟᱱᱟᱝ᱾ ᱛᱚᱵᱮ ᱩᱱᱠᱩ ᱛᱤᱨ ᱫᱚᱠᱚ ᱮᱴᱟᱜ ᱡᱟᱹᱛ ᱨᱮᱱ ᱢᱟᱹᱡᱷᱤ ᱠᱚ ᱟᱹᱜᱩ ᱠᱮᱫ ᱠᱚᱣᱟ᱾ ᱟᱫᱚ ᱡᱚᱛᱚᱭ ᱡᱚᱛᱚᱱ ᱛᱟᱢᱟᱭ ᱩᱱᱤ ᱫᱚ ᱪᱮᱫ ᱞᱮᱠᱟ? ᱛᱚ ᱢᱮᱨᱚᱢ ᱡᱩᱫᱤ ᱛᱩᱭᱩ ᱴᱷᱮᱱ ᱮᱢ ᱜᱩᱯᱤ ᱦᱚᱪᱚᱭᱮᱭᱟ, ᱟᱫᱚ ᱡᱚᱢ ᱠᱚᱛᱟᱢᱟᱭ ᱥᱮ ᱩᱱᱤ ᱫᱚᱭ ᱜᱩᱯᱤ ᱵᱟᱲᱟ ᱠᱚᱣᱟ᱾ ᱜᱩᱯᱤ ᱠᱚᱣᱟ᱾ ᱡᱚᱢ ᱠᱚᱣᱟᱭ᱾ ᱡᱚᱢ ᱠᱚᱣᱟᱭ᱾ ᱵᱟᱭ ᱨᱟᱹᱠᱷᱤ ᱡᱚᱜᱟᱣ ᱠᱚᱣᱟ᱾ ᱛᱚ 1858 ᱠᱷᱚᱱ ᱩᱱᱠᱩ ᱫᱤᱠᱩ ᱢᱮᱱᱟᱜ ᱠᱚ, ᱟᱨ 1866 ᱠᱷᱚᱱ ᱱᱩᱠᱩ ᱤᱥᱟᱹᱭ ᱠᱚ ᱢᱮᱱᱟᱜ ᱠᱚ, ᱢᱟᱹᱡᱷᱤ ᱠᱚ᱾ ᱟᱫᱚ ᱢᱟᱹᱡᱷᱤ ᱛᱷᱟᱱ ᱩᱱᱠᱩ ᱠᱚ ᱡᱚᱛᱚᱱᱟ ᱥᱮ ᱤᱭᱟᱹ ᱫᱚ ᱵᱟᱭ ᱡᱚᱛᱚᱱᱟ? ᱜᱤᱨᱡᱟᱹ ᱚᱲᱟᱜ ᱮ ᱡᱚᱛᱚᱱᱟ ᱤᱭᱟᱹ ᱫᱚ? ᱟᱪᱪᱷᱟ, ᱦᱚᱯᱚᱱ ᱵᱟ, ᱢᱤᱫᱴᱟᱝ ᱠᱟᱛᱷᱟ ᱱᱚᱝᱠᱟ ᱠᱟᱱᱟ ᱡᱮ ᱥᱟᱱᱛᱟᱲ ᱯᱟᱨᱜᱟᱱᱟ ᱨᱮ ᱵᱚᱱ ᱵᱟᱰᱟᱭᱟ ᱯᱷᱤᱯᱛᱷ ᱥᱤᱰᱩᱞ ᱮᱠᱴ ᱢᱮᱱᱟᱜᱼᱟ᱾ ᱱᱤᱛᱚᱜ ᱨᱮᱱᱟᱜ ᱵᱚᱱ ᱠᱟᱛᱷᱟᱭᱟ ᱡᱮ ᱚᱱᱟ ᱜᱨᱟᱢ ᱥᱚᱵᱷᱟ ᱨᱮᱱᱟᱜ ᱠᱟᱛᱷᱟ᱾ ᱦᱮᱸ᱾ ᱜᱨᱟᱢ ᱥᱚᱵᱷᱟ ᱫᱚ ᱞᱟᱹᱭ ᱜᱟᱱᱚᱜᱼᱟ ᱥᱟᱱᱛᱟᱲ ᱟᱛᱳ ᱨᱮᱱᱟᱜ ᱥᱮ ᱟᱹᱫᱤᱵᱟᱹᱥᱤ ᱟᱛᱳ ᱨᱮᱱᱟᱜ ᱢᱤᱫᱴᱟᱝ ᱠᱟᱛᱷᱟ ᱠᱟᱱᱟ᱾ ᱴᱷᱤᱠ᱾ ᱟᱫᱚ ᱥᱟᱱᱛᱟᱲ ᱱᱤᱛᱚᱜ ᱨᱮᱱᱟᱜ ᱡᱟᱦᱟᱸ ᱥᱤᱪᱩᱭᱮᱥᱚᱱ, ᱚᱸᱰᱮᱱᱟᱜ ᱜᱨᱟᱢ ᱥᱚᱵᱷᱟ ᱠᱚ ᱵᱮᱱᱟᱣ ᱠᱟᱫᱟ, ᱵᱮᱱᱟᱣ ᱫᱟᱠᱚ ᱥᱮ ᱪᱮᱫ ᱞᱮᱠᱟ? ᱜᱨᱟᱢ ᱥᱚᱵᱷᱟ ᱫᱚ ᱞᱟᱹᱭ ᱜᱟᱱᱚᱜᱼᱟ ᱟᱵᱚᱣᱟᱜ ᱡᱮ ᱢᱟᱹᱡᱷᱤ ᱢᱚᱬᱮ ᱦᱚᱲ ᱟᱛᱮᱫ ᱡᱟᱦᱟᱸ ᱢᱤᱫᱴᱟᱝ ᱟᱹᱛᱩ ᱵᱟᱹᱭᱥᱤ, ᱚᱱᱟ ᱜᱮᱛᱚ ᱜᱨᱟᱢ ᱥᱚᱵᱷᱟ ᱫᱚ᱾ ᱦᱮᱸ, ᱟᱫᱚ ᱜᱨᱟᱢ ᱥᱚᱵᱷᱟ ᱫᱚ ᱟᱡ ᱟᱡ ᱛᱮᱜᱮ ᱢᱮᱱᱟᱜᱼᱟ, ᱦᱮᱸ, ᱯᱤᱯᱤᱲ ᱜᱟᱲ᱾ ᱦᱮᱸ, ᱛᱚ ᱢᱟᱹᱡᱷᱤ ᱵᱟᱹᱭᱥᱤ ᱥᱮᱫᱟᱭ ᱠᱷᱚᱱ ᱢᱮᱱᱟᱜ, ᱢᱟᱹᱡᱷᱤ ᱵᱮᱵᱚᱥᱛᱷᱟ᱾ ᱱᱟᱥᱮ ᱤᱧ ᱰᱤᱥᱠᱟᱥ ᱞᱟᱹᱜᱤᱫ ᱤᱧ ᱛᱮ, ᱤᱧ ᱡᱟᱦᱟᱸᱴᱟᱜ ᱤᱧ ᱟᱫᱚ ᱢᱟᱹᱡᱷᱤ ᱵᱟᱹᱭᱥᱤ ᱛᱮᱫ ᱠᱟᱱ ᱜᱮᱭᱟ ᱚᱞᱨᱮᱰᱤ᱾ ᱜᱨᱟᱢ ᱥᱚᱵᱷᱟ ᱠᱟᱱᱟ, ᱠᱟᱨᱮᱠᱴ᱾ ᱜᱨᱟᱢ ᱥᱚᱵᱷᱟ᱾ ᱟᱸᱡᱚᱢ ᱢᱮ, ᱦᱮᱸ᱾ ᱛᱚᱵᱮ ᱤᱧ ᱦᱟᱯᱮᱧ ᱞᱟᱹᱭ ᱞᱮᱜᱮ, ᱦᱮᱸ᱾ ᱟᱨ ᱚᱱᱟᱨᱮ ᱢᱟᱨᱟᱝ ᱵᱚᱦᱚᱜ ᱫᱚ ᱢᱟᱹᱡᱷᱤ ᱦᱟᱲᱟᱢᱮ ᱦᱩᱭᱩᱜᱼᱟ᱾ ᱦᱮᱸ, ᱢᱟᱹᱡᱷᱤ ᱦᱟᱲᱟᱢ᱾ ᱚᱫᱽᱫᱷᱚᱠᱥ ᱠᱟᱱᱟᱭ ᱩᱱᱤ ᱫᱚ᱾ ᱵᱚᱞᱮ ᱜᱨᱟᱢ ᱥᱚᱵᱷᱟ ᱛᱤᱥ ᱠᱷᱚᱡ ᱮᱦᱚᱵ ᱮᱱᱟ, ᱦᱟᱯᱮᱧ ᱞᱟᱹᱭ ᱞᱮᱜᱮ᱾ ᱜᱨᱟᱢ ᱥᱚᱵᱷᱟ ᱫᱚ, ᱟᱸᱡᱚᱢ ᱢᱮ, ᱟᱵᱚᱣᱟᱜ ᱜᱨᱟᱢ ᱥᱚᱵᱷᱟ ᱫᱚ ᱥᱩᱨᱩ ᱠᱷᱚᱡ ᱦᱮᱱᱟᱜᱼᱟ, ᱟᱵᱚᱣᱟᱜ ᱜᱨᱟᱢ ᱥᱚᱵᱷᱟ᱾ ᱡᱮ ᱡᱟᱦᱟᱱᱟᱜ ᱵᱤᱪᱟᱹᱨ ᱟᱪᱟᱨ, ᱤᱱᱟᱹ ᱠᱟᱛᱮ ᱵᱟᱯᱞᱟ, ᱵᱤᱦᱟᱹ, ᱵᱟᱸᱫᱷᱟᱱ, ᱡᱮ ᱡᱟᱦᱟᱸᱴᱟᱜ ᱵᱚᱱ ᱵᱚᱞᱮ ᱵᱚᱱ ᱱᱤᱨᱫᱷᱟᱨᱤᱛ ᱫᱟ ᱥᱮᱵᱚᱱ ᱢᱮᱱ ᱫᱟ, ᱦᱮᱸ, ᱚᱱᱟ ᱟᱵᱚ ᱫᱚ ᱟᱵᱚ ᱥᱮᱫᱟᱭ ᱠᱷᱚᱱ ᱜᱮ ᱢᱮᱱᱟᱜᱼᱟ᱾ ᱥᱮᱫᱟᱭ ᱠᱷᱚᱱ ᱜᱮ᱾ ᱚᱱᱟᱜᱮ ᱜᱨᱟᱢ ᱥᱚᱵᱷᱟ ᱢᱟᱫᱽᱫᱷᱚᱢ ᱛᱮᱠᱚ ᱵᱮᱱᱟᱣᱮᱫ ᱛᱟᱵᱚᱱᱟ᱾ ᱦᱮᱸ᱾ ᱟᱛᱳ ᱨᱮᱱ ᱦᱚᱲ ᱠᱚ ᱫᱩᱲᱩᱵᱚᱜᱼᱟ, ᱦᱤᱸᱫᱟ ᱦᱳ ᱢᱟ ᱛᱤᱥ ᱵᱚᱱ ᱫᱤᱱ ᱫᱟ, ᱦᱤᱸᱫᱟ ᱵᱟᱵᱟ ᱱᱩᱠᱤᱱᱟᱜ ᱵᱤᱪᱟᱹᱨ ᱫᱚ ᱛᱤᱥ ᱠᱟᱱᱟ? ᱚᱱᱮ ᱚᱱᱟᱜᱮ ᱚᱱᱟ ᱫᱚ ᱜᱨᱟᱢ ᱥᱚᱵᱷᱟ᱾ ᱛᱤᱨᱮ ᱟᱢ ᱢᱤᱫᱴᱮᱡ ᱠᱟᱛᱷᱟᱢ ᱨᱚᱲ ᱫᱟ, ᱥᱤᱠᱥ ᱥᱤᱰᱩᱞ ᱛᱤᱨᱮ ᱞᱟᱹᱜᱩᱭᱮᱱᱟ? ᱯᱷᱤᱯᱛᱷ ᱥᱤᱰᱩᱞ, ᱦᱮᱸ᱾ ᱦᱮᱸ, ᱯᱷᱤᱯᱛᱷ ᱥᱤᱰᱩᱞ ᱛᱤᱨᱮ ᱞᱟᱹᱜᱩᱭᱮᱱᱟ, ᱛᱚᱵᱮ ᱚᱱᱟ ᱨᱮᱫᱚ ᱯᱚᱧᱪᱟᱭᱮᱛ ᱤᱞᱮᱠᱥᱚᱱ ᱫᱚ ᱵᱟᱹᱛᱤᱞ ᱜᱮᱭᱟ, ᱵᱟᱝ ᱦᱩᱭᱩᱜ ᱞᱮᱠ ᱠᱟᱱᱟ᱾ ᱵᱤᱦᱟᱨ ᱯᱚᱧᱪᱟᱭᱮᱛ ᱮᱠᱴ ᱨᱮ ᱚᱱᱟ ᱚᱞ ᱦᱮᱱᱟᱜᱼᱟ᱾ ᱛᱟᱭᱚᱢ ᱛᱮ ᱚᱱᱟ ᱯᱨᱚᱵᱷᱤᱥᱚᱱ ᱠᱚ ᱚᱞ ᱦᱮᱱᱟᱜᱼᱟ, ᱯᱷᱤᱯᱛᱷ ᱥᱤᱰᱩᱞ ᱮᱨᱤᱭᱟ ᱨᱮ ᱵᱚᱞᱮ ᱯᱚᱧᱪᱟᱭᱮᱛ ᱤᱞᱮᱠᱥᱚᱱ ᱫᱚ ᱵᱟᱝ ᱦᱩᱭᱩᱜᱼᱟ, ᱚᱱᱟ ᱨᱮᱫᱚ ᱜᱨᱟᱢ ᱯᱨᱚᱫᱷᱟᱱ ᱜᱮ ᱦᱮᱰ ᱠᱚ ᱦᱩᱭᱩᱜᱼᱟ᱾ ᱢᱟᱱᱮ ᱢᱟᱹᱡᱷᱤ ᱦᱟᱲᱟᱢ, ᱜᱨᱟᱢ ᱯᱨᱚᱫᱷᱟᱱ ᱟᱨ ᱫᱚ ᱢᱟᱹᱡᱷᱤ ᱦᱟᱲᱟᱢ᱾ ᱦᱮᱸ, ᱩᱱᱠᱩ ᱜᱮ ᱤᱞᱮᱠᱥᱚᱱ ᱥᱮ ᱥᱤᱞᱮᱠᱥᱚᱱ ᱛᱮ ᱩᱱᱠᱩ ᱜᱮᱠᱚ ᱵᱮᱱᱟᱜᱼᱟ, ᱡᱚᱵᱠᱤ ᱢᱩᱠᱷᱤᱭᱟᱹ ᱫᱚ ᱵᱟᱝ᱾ ᱚᱱᱟ ᱡᱤᱱᱤᱥ ᱟᱞᱮ ᱞᱮ ᱠᱮᱥ ᱞᱮᱫᱟ, ᱵᱟᱥᱩᱫᱮᱵ ᱵᱮᱥᱨᱟᱭ ᱠᱮᱥ ᱞᱮᱫᱟ ᱯᱟᱴᱱᱟ ᱦᱟᱭ ᱠᱳᱨᱴ ᱨᱮ, ᱚᱱᱟᱨᱮ ᱡᱤᱛᱟᱹᱣ ᱦᱩᱭ ᱠᱟᱱᱟ᱾ ᱚᱱᱟ ᱨᱮᱭᱟᱜ ᱠᱚᱯᱤ ᱦᱮᱱᱟᱜᱼᱟ, ᱵᱟᱹᱧ ᱧᱟᱢ ᱫᱟᱲᱮᱭᱟᱜ ᱠᱟᱱᱟ ᱚᱠᱟ ᱴᱷᱮᱡ ᱪᱚ ᱦᱮᱱᱟᱜᱼᱟ᱾ ᱚᱱᱟ ᱨᱮ ᱦᱤᱱᱫᱤ ᱨᱮᱭᱟᱜ ᱚᱱᱟ ᱚᱱᱩᱵᱟᱫ ᱦᱮᱱᱟᱜᱼᱟ, ᱡᱟᱦᱟᱸ ᱛᱤᱥ ᱦᱟᱸᱜ ᱮᱢ ᱤᱭᱟᱹᱜ ᱠᱷᱟᱡ ᱚᱱᱟᱧ ᱠᱳᱞ ᱟᱢᱟ᱾ ᱵᱚᱞᱮ ᱠᱟᱛᱷᱟ ᱫᱚ ᱠᱟᱱᱟ, ᱢᱟᱹᱡᱷᱤ ᱦᱟᱲᱟᱢ᱾ ᱟᱫᱚ ᱢᱟᱹᱡᱷᱤ ᱦᱟᱲᱟᱢ ᱡᱩᱫᱤ ᱫᱤᱠᱩ ᱢᱮᱱᱟᱭ ᱠᱷᱟᱡ, ᱛᱚᱵᱮ ᱩᱱᱤᱭᱟᱜ ᱜᱮ ᱚᱫᱷᱤᱠᱛᱟ ᱫᱚ ᱦᱩᱭᱩᱜᱼᱟ᱾ ᱟᱫᱚ ᱢᱟᱹᱡᱷᱤ ᱵᱮᱵᱚᱥᱛᱷᱟ ᱢᱟ ᱥᱟᱱᱛᱟᱞ ᱠᱚᱣᱟᱜ ᱠᱟᱱᱟ, ᱦᱮᱸ ᱥᱮ? ᱟᱫᱚ ᱢᱟᱹᱡᱷᱤ ᱵᱮᱵᱚᱥᱛᱷᱟ ᱡᱚᱠᱷᱚᱱ ᱥᱟᱱᱛᱟᱞ ᱠᱚᱣᱟᱜ ᱠᱟᱱᱟ, ᱛᱚ ᱢᱟᱹᱡᱷᱤ ᱦᱟᱲᱟᱢ ᱫᱚ ᱥᱟᱱᱛᱟᱞ ᱦᱚᱲ ᱜᱮ ᱦᱩᱭᱩᱜᱼᱟ, ᱫᱤᱠᱩ ᱪᱤᱠᱟᱹ ᱠᱟᱛᱮ ᱦᱩᱭᱩᱜᱼᱟ ᱢᱟᱹᱡᱷᱤ ᱦᱟᱲᱟᱢ? ᱦᱩᱭᱩᱜᱼᱟᱭ, ᱦᱩᱭ ᱠᱟᱱᱟᱭ᱾ ᱩᱱ ᱠᱷᱚᱡ, 1858 ᱠᱷᱚᱡ᱾ ᱦᱮᱸ, ᱠᱟᱛᱷᱟ ᱫᱚ ᱚᱱᱮ ᱛᱟᱦᱚᱞᱮ ᱥᱟᱱᱛᱟᱞ ᱯᱟᱨᱜᱟᱱᱟ ᱱᱚᱝᱠᱟ ᱧᱮᱞᱚᱜ ᱠᱟᱱᱟ, ᱛᱟᱦᱚᱞᱮ ᱥᱟᱱᱛᱟᱞ ᱯᱟᱨᱜᱟᱱᱟ ᱟᱹᱰᱤ ᱦᱤᱨᱤᱡ ᱯᱟᱹᱥᱤᱨ ᱦᱩᱭ ᱠᱟᱱᱟ ᱱᱚᱣᱟ᱾ ᱮᱠᱟᱞ ᱛᱮ, ᱮᱠᱟᱞ ᱛᱮ᱾ ᱟᱪᱪᱷᱟ, ᱱᱚᱜᱼᱚ ᱫᱤᱠᱩ ᱢᱟᱹᱡᱷᱤ ᱦᱟᱲᱟᱢ ᱠᱚ ᱦᱩᱭ ᱠᱟᱱᱟ ᱥᱟᱱᱛᱟᱞ ᱯᱟᱨᱜᱟᱱᱟ ᱟᱛᱳ ᱠᱚᱨᱮ, ᱢᱟᱱᱮ ᱛᱤᱱᱟᱹᱜ ᱜᱟᱱ ᱢᱚᱴᱟᱢᱩᱴᱤ ᱚᱠᱟ ᱞᱮᱠᱟ ᱟᱛᱳ ᱠᱚᱨᱮ ᱠᱚ ᱦᱩᱭ ᱠᱟᱱᱟ? ᱮᱠᱫᱚᱢ ᱢᱤᱫ ᱵᱟᱨᱭᱟ ᱥᱮ ᱟᱹᱰᱤ ᱡᱟᱹᱥᱛᱤ ᱟᱛᱳ ᱠᱚᱨᱮ? ᱵᱟᱝᱟ, ᱢᱤᱫᱴᱮᱡ ᱫᱤᱠᱩ ᱵᱟᱨᱭᱟ ᱯᱮᱭᱟ ᱟᱛᱳ ᱨᱮᱱ ᱯᱨᱚᱫᱷᱟᱱ ᱢᱟᱹᱡᱷᱤ ᱦᱟᱲᱟᱢᱮ ᱦᱩᱭ ᱠᱟᱱᱟ᱾ ᱢᱤᱫᱴᱟᱝ ᱫᱤᱠᱩ ᱵᱟᱨᱭᱟ ᱯᱮᱭᱟ ᱥᱟᱱᱛᱟᱞ ᱠᱚ ᱟᱛᱳ ᱨᱮ ᱢᱟᱹᱡᱷᱤ ᱦᱟᱲᱟᱢ ᱦᱩᱭ ᱠᱟᱱᱟ᱾ ᱚᱱᱟ ᱢᱟ ᱟᱹᱰᱤ ᱦᱟᱦᱟᱲᱟᱜ ᱠᱟᱛᱷᱟ᱾ ᱦᱮᱸ, ᱟᱞᱮ ᱮᱴᱟᱜ ᱴᱚᱴᱷᱟ ᱨᱮᱱ ᱥᱟᱱᱛᱟᱞ ᱯᱟᱨᱜᱟᱱᱟ ᱪᱷᱟᱰᱟ ᱠᱟᱛᱮ ᱮᱴᱟᱜ ᱴᱚᱴᱷᱟ ᱨᱮ ᱱᱚᱣᱟ ᱫᱚ ᱵᱟᱞᱮ ᱵᱟᱰᱟᱭᱟ ᱡᱮ ᱥᱟᱱᱛᱟᱞ ᱯᱟᱨᱜᱟᱱᱟ ᱟᱛᱳ ᱠᱚᱨᱮ ᱦᱚᱸ ᱫᱤᱠᱩ ᱢᱟᱹᱡᱷᱤ ᱦᱟᱲᱟᱢ ᱢᱮᱱᱟᱜ ᱠᱚᱣᱟ ᱢᱮᱱᱛᱮ᱾ ᱩᱱᱠᱩᱣᱟᱜ ᱢᱟᱹᱱ ᱢᱮᱱᱟᱜᱼᱟ, ᱢᱟᱹᱱ ᱡᱩᱢᱤ᱾ ᱟᱪᱪᱷᱟ᱾ ᱟᱨ ᱦᱚᱲ ᱫᱚ ᱚᱱᱟ ᱦᱟᱺᱰᱤ ᱠᱚ ᱮᱢᱟ ᱠᱚᱣᱟ, ᱮᱱᱛᱮ ᱢᱤᱫ ᱴᱩᱠᱩᱡ, ᱟᱫᱚ ᱢᱟᱹᱡᱷᱤ ᱠᱮᱫᱮᱭᱟᱠᱚ ᱵᱚᱞᱮ᱾ ᱢᱮᱱᱠᱷᱟᱱ ᱡᱩᱢᱤ ᱡᱟᱦᱟᱸᱴᱟᱜ ᱢᱮᱱᱟᱜᱼᱟ ᱱᱟᱦᱟᱜ, ᱢᱟᱹᱱ ᱯᱨᱚᱫᱟᱱᱮ, ᱢᱟᱹᱱ ᱡᱟᱦᱟᱸᱴᱟᱜ ᱡᱩᱢᱤ ᱢᱮᱱᱟᱜᱼᱟ ᱱᱟᱦᱟᱜ, ᱚᱱᱟ ᱫᱚ ᱫᱤᱠᱩ ᱪᱟᱥᱚᱜ ᱠᱟᱱᱟ᱾ ᱫᱤᱠᱩ ᱪᱟᱥᱚᱜ ᱠᱟᱱᱟ, ᱛᱚ ᱚᱱᱟ ᱨᱮᱠᱚᱨᱰ, ᱦᱮᱸ, ᱨᱮᱠᱚᱨᱰ ᱨᱮᱫᱚ ᱩᱱᱤᱭᱟᱜ ᱧᱩᱛᱩᱢ ᱢᱮᱱᱟᱜᱼᱟ ᱥᱮ ᱚᱠᱚᱭ ᱠᱚᱣᱟᱜ ᱧᱩᱛᱩᱢ ᱢᱮᱱᱟᱜᱼᱟ? ᱩᱱᱤᱭᱟᱜ, ᱫᱤᱠᱩᱣᱟᱜ᱾ ᱫᱤᱠᱩᱣᱟᱜ ᱧᱩᱛᱩᱢ ᱨᱮ ᱢᱮᱱᱟᱜᱼᱟ᱾ ᱫᱤᱠᱩᱣᱟᱜ᱾ ᱟᱪᱪᱷᱟ, ᱱᱚᱰᱮ ᱥᱟᱱᱛᱟᱞ ᱯᱟᱨᱜᱟᱱᱟ ᱴᱮᱱᱮᱱᱴᱥ ᱮᱠᱴ ᱵᱟᱭ ᱵᱷᱟᱭᱳᱞᱮᱴ ᱮᱫᱟ? ᱵᱟᱝ, ᱟᱫᱚ ᱚᱱᱟ ᱢᱟ ᱮᱱᱛᱮ ᱥᱟᱲᱜᱚᱢ ᱢᱮᱱᱟᱜ ᱛᱚ ᱥᱟᱱᱛᱟᱞ ᱯᱟᱨᱜᱟᱱᱟ ᱴᱮᱱᱮᱱᱴᱥ ᱮᱠᱴ ᱜᱮ᱾ ᱚ, ᱮᱱᱠᱷᱟᱱ ᱢᱟ ᱚᱱᱟ ᱢᱟ ᱟᱹᱰᱤ ᱦᱟᱦᱟᱲᱟᱜ ᱠᱟᱛᱷᱟ ᱠᱟᱱᱟ᱾ ᱟᱹᱰᱤ ᱦᱟᱦᱟᱲᱟᱜ᱾ ᱩᱱ ᱠᱷᱚᱡ 1952 ᱠᱷᱚᱡ ᱯᱨᱚᱛᱷᱚᱢ ᱤᱞᱮᱠᱥᱚᱱ ᱦᱩᱭ ᱠᱟᱱᱟ ᱱᱚᱰᱮ, ᱟᱨᱟᱠᱪᱷᱚᱱ᱾ ᱛᱚᱵᱮ ᱚᱠᱚᱭ ᱢᱟᱹᱡᱷᱤ ᱯᱚᱫᱽ ᱠᱚ ᱟᱹᱭᱠᱟᱹᱣ ᱟᱠᱟᱫᱟ, ᱩᱱᱠᱩ ᱜᱮᱠᱚ ᱪᱟᱞᱟᱣ ᱠᱟᱱᱟ ᱯᱟᱨᱞᱤᱭᱟᱢᱮᱱᱴ ᱛᱮ᱾ ᱩᱱᱠᱩ ᱚᱠᱚᱭ ᱫᱚ ᱢᱟᱹᱡᱷᱤ ᱛᱷᱟᱱᱮ ᱟᱹᱭᱠᱟᱹᱣ ᱟᱠᱟᱫᱟ, ᱩᱱᱤ ᱟᱢ ᱯᱨᱚᱛᱤᱱᱤᱫᱷᱤ ᱟᱠᱟᱫᱟᱭ ᱦᱟᱸᱰᱮ ᱟᱹᱫᱤᱵᱟᱹᱥᱤ ᱠᱚ ᱟᱨ ᱥᱟᱱᱛᱟᱲ ᱠᱚ ᱟᱭ ᱯᱨᱚᱛᱤᱱᱤᱫᱷᱤ ᱟᱠᱟᱫᱟ᱾ ᱟᱪᱪᱷᱟ᱾ ᱮᱥᱮᱢᱵᱞᱤ ᱨᱮᱦᱚᱸ ᱩᱱᱠᱩ ᱠᱚ ᱪᱟᱞᱟᱣ ᱠᱟᱱᱟ᱾ ᱦᱚᱲ ᱦᱚᱯᱚᱱ ᱫᱚ ᱟᱨᱟᱠᱥᱚᱱ ᱥᱤᱴ ᱠᱟᱱ ᱛᱟᱠᱚᱣᱟ, ᱩᱱᱠᱩ ᱞᱟᱹᱜᱤᱫ ᱠᱟᱱᱟ ᱟᱨᱟᱠᱥᱚᱱ ᱥᱤᱴ᱾ ᱢᱚᱜᱚᱨ ᱯᱨᱚᱛᱤᱱᱤᱫᱷᱤ ᱵᱤᱫᱷᱟᱭᱚᱠ, ᱦᱮᱸ, ᱩᱱᱠᱩ ᱠᱚ ᱪᱟᱞᱟᱣ ᱠᱟᱱᱟ᱾ ᱟᱪᱪᱷᱟ, ᱦᱚᱯᱚᱱ ᱵᱟ, ᱟᱨ ᱢᱤᱫᱴᱟᱝ, ᱢᱟᱹᱡᱷᱤ ᱛᱷᱟᱱ ᱠᱚ᱾ ᱦᱚᱯᱚᱱ ᱵᱟ, ᱟᱨ ᱢᱤᱫᱴᱟᱝ ᱧᱮᱞᱚᱜ ᱠᱟᱱᱟ ᱱᱤᱛᱚᱜ ᱥᱟᱱᱛᱟᱞ ᱯᱟᱨᱜᱟᱱᱟ ᱨᱮᱱᱟᱜ ᱪᱤᱛᱟᱹᱨ ᱱᱚᱝᱠᱟ᱾ ᱱᱤᱛᱚᱜ ᱧᱮᱞᱚᱜ ᱠᱟᱱᱟ ᱡᱮ ᱟᱵᱚᱨᱮᱱ ᱥᱟᱱᱛᱟᱞ ᱦᱚᱲ ᱠᱩᱲᱤ ᱜᱤᱫᱽᱨᱟᱹ ᱠᱚ ᱛᱩᱲᱩᱠ ᱠᱚᱴᱷᱮᱱ ᱥᱮ ᱢᱩᱥᱞᱟᱹ ᱠᱚᱴᱷᱮᱱ ᱠᱚ ᱡᱟᱶᱟᱭᱚᱜ ᱠᱟᱱᱟ ᱥᱮᱠᱚ ᱵᱷᱩᱞᱟᱹᱣ ᱚᱪᱚᱜ ᱠᱟᱱᱟ, ᱡᱟᱦᱟᱸ ᱞᱮᱠᱟ ᱠᱟᱛᱮᱫ ᱜᱮ ᱵᱷᱩᱞᱟᱹᱣ ᱚᱪᱚᱜ ᱠᱟᱱᱟ ᱠᱚ ᱵᱟ ᱟᱠᱚ ᱛᱮᱦᱚᱸ ᱠᱚ ᱡᱟᱦᱟᱸ ᱜᱮ᱾ ᱟᱨ ᱩᱱᱠᱩ ᱛᱩᱲᱩᱠ ᱫᱚᱠᱚ ᱪᱤᱠᱟᱹᱭᱮᱫᱟ? ᱩᱱᱠᱩ ᱟᱵᱚᱨᱮᱱ ᱥᱟᱱᱛᱟᱲ ᱠᱩᱲᱤ ᱦᱚᱯᱚᱱ ᱤᱭᱟᱹ ᱠᱟᱛᱮ, ᱵᱟᱯᱞᱟ ᱠᱟᱛᱮ ᱩᱱᱠᱩ ᱤᱞᱮᱠᱥᱚᱱ ᱨᱮᱠᱚ ᱛᱤᱸᱜᱩᱭᱮᱫ ᱠᱚᱣᱟ, ᱡᱤᱛᱟᱹᱜ ᱠᱟᱱᱟ ᱠᱚ᱾ ᱦᱮᱸ, ᱟᱫᱚ ᱢᱩᱠᱷᱤᱭᱟᱹ ᱠᱚ ᱵᱮᱱᱟᱜ ᱠᱟᱱᱟ, ᱢᱟᱱᱮ ᱜᱨᱟᱢ ᱯᱚᱧᱪᱟᱭᱮᱛ ᱨᱮ ᱯᱨᱚᱫᱷᱟᱱ ᱠᱚ ᱵᱮᱱᱟᱜ ᱠᱟᱱᱟ᱾ ᱟᱫᱚ ᱜᱨᱟᱢ ᱯᱚᱧᱪᱟᱭᱮᱛ ᱨᱮᱱᱟᱜ ᱡᱟᱦᱟᱸ ᱥᱠᱤᱢ ᱠᱚ, ᱴᱟᱠᱟ ᱠᱚ, ᱠᱚᱱᱴᱨᱟᱠᱴ ᱠᱚ ᱡᱚᱛᱚ ᱠᱚ ᱤᱭᱟᱹᱭᱮᱫᱟ᱾ ᱛᱚ ᱱᱚᱣᱟ ᱢᱤᱫᱴᱮᱱ ᱦᱟᱦᱟᱲᱟ ᱨᱮᱱᱟᱜ ᱠᱟᱛᱷᱟ᱾ ᱛᱚ ᱟᱵᱚᱨᱮᱱ ᱱᱚᱜᱼᱚᱭ ᱡᱮ ᱠᱩᱲᱤ ᱜᱤᱫᱽᱨᱟᱹ ᱠᱚ, ᱛᱤᱨᱞᱟᱹ ᱦᱚᱯᱚᱱ ᱠᱚ ᱪᱟᱞᱟᱜ ᱠᱟᱱᱟ, ᱰᱟᱭᱵᱷᱟᱨᱴᱚᱜ ᱠᱟᱱᱟ ᱠᱚ, ᱟᱫᱚ ᱱᱚᱣᱟ ᱨᱮᱱᱟᱜ ᱢᱤᱫᱴᱮᱱ ᱠᱟᱨᱚᱱ ᱵᱟᱝ ᱦᱩᱭ ᱫᱟᱲᱮᱭᱟᱜᱼᱟ ᱡᱮ ᱥᱟᱱᱛᱟᱲ ᱠᱚ ᱟᱵᱚ ᱢᱟᱹᱡᱷᱤ ᱵᱮᱵᱚᱥᱛᱷᱟ ᱞᱮᱵᱲᱮᱜ ᱠᱟᱱ ᱛᱟᱵᱚᱱᱟ ᱟᱛᱳ ᱨᱮᱭᱟᱜ, ᱟᱵᱚᱣᱟᱜ ᱢᱟᱹᱡᱷᱤ ᱵᱮᱵᱚᱥᱛᱷᱟ ᱰᱷᱤᱞᱟᱹ ᱰᱷᱟᱞᱟᱣ ᱟᱠᱟᱱ ᱠᱷᱟᱹᱛᱤᱨ ᱟᱵᱚᱨᱮᱱ ᱠᱩᱲᱤ ᱜᱤᱫᱽᱨᱟᱹ ᱠᱚ ᱰᱟᱭᱵᱷᱟᱨᱴᱚᱜ ᱠᱟᱱ ᱛᱟᱵᱚᱱᱟ, ᱮᱴᱟᱜ ᱦᱚᱨ ᱥᱮᱫ ᱠᱚ ᱪᱟᱞᱟᱜ ᱠᱟᱱᱟ? ᱚᱠᱟ ᱞᱮᱠᱟᱢ ᱞᱟᱹᱭ ᱫᱟᱲᱮᱭᱟᱜᱼᱟ ᱱᱚᱣᱟ? ᱟᱫᱚ ᱱᱚᱣᱟ ᱢᱟ ᱚᱱᱮ ᱞᱟᱝ ᱤᱭᱟᱹᱣ ᱠᱟᱱ, ᱦᱚᱲ ᱦᱚᱯᱚᱱ ᱠᱚ, ᱭᱟᱱᱤ ᱠᱤ ᱥᱟᱱᱛᱟᱞ ᱠᱚ, ᱟᱠᱚ ᱫᱚ ᱱᱩᱱᱟᱹᱜ ᱥᱮᱬᱟ ᱦᱚᱲ ᱠᱟᱱᱟ ᱠᱚ, ᱚᱠᱟᱴᱟᱜ ᱛᱮᱜᱮ ᱵᱟᱠᱚ ᱠᱚᱢᱟ, ᱚᱵᱷᱟᱵᱽ ᱫᱚ ᱵᱟᱹᱱᱩᱜᱼᱟ᱾ ᱟᱠᱚ ᱪᱟᱞᱟᱣ ᱵᱟᱱᱟᱜ ᱞᱟᱹᱜᱤᱫ ᱛᱮ ᱢᱮᱱᱟᱜ ᱛᱟᱠᱚᱣᱟ ᱤᱭᱟᱹ, ᱢᱟᱹᱡᱷᱤ ᱯᱨᱚᱛᱷᱟ᱾ ᱟᱠᱚᱣᱟᱜ ᱥᱚᱢᱟᱡᱽ, ᱟᱠᱚᱣᱟᱜ ᱡᱟᱹᱛ, ᱟᱠᱚᱣᱟᱜ ᱵᱷᱟᱥᱟ, ᱟᱠᱚᱣᱟᱜ ᱥᱟᱦᱤᱛ ᱛᱮ ᱡᱚᱛᱚᱱ ᱡᱚᱜᱟᱣ ᱞᱟᱹᱜᱤᱫ ᱛᱮ ᱡᱚᱛᱚ ᱢᱮᱱᱟᱜ ᱛᱟᱠᱚᱣᱟ ᱩᱱᱠᱩᱣᱟᱜ᱾ ᱛᱚᱵᱮ ᱱᱚᱰᱮ ᱫᱚ ᱡᱟᱦᱟᱸᱴᱟᱜ ᱥᱟᱱᱛᱟᱞ ᱯᱟᱨᱜᱟᱱᱟ ᱨᱮᱭᱟᱜ ᱡᱩᱢᱤ ᱠᱟᱱᱟ, ᱚᱱᱟ ᱫᱚ ᱢᱟᱭᱟᱢ ᱨᱮ ᱟᱹᱛᱩᱜ ᱠᱟᱱᱟ᱾ SP tenancy act ᱢᱟᱭᱟᱢ ᱨᱮ ᱤᱭᱟᱹᱣᱟᱜ ᱠᱟᱱᱟ, ᱢᱮᱛᱟᱜ ᱢᱮ, ᱢᱟᱭᱟᱢ ᱥᱟᱶᱛᱮ ᱡᱚᱲᱟᱣᱟᱜ ᱠᱟᱱᱟ᱾ 12 ᱜᱚᱴᱮᱡ ᱡᱟᱹᱛ ᱢᱮᱱᱟᱜ ᱠᱚᱣᱟ ᱯᱟᱹᱨᱤᱥ ᱦᱚᱲ ᱦᱚᱯᱚᱱ ᱠᱚᱣᱟᱜ᱾ ᱢᱤᱫᱴᱮᱡ ᱥᱚᱨᱮᱱ ᱦᱚᱲ ᱮᱴᱟᱜ ᱥᱚᱨᱮᱱᱟᱜ ᱡᱩᱢᱤ ᱫᱚ ᱦᱟᱛᱟᱣ ᱜᱮ ᱵᱟᱭ ᱦᱟᱛᱟᱣ ᱫᱟᱲᱮᱭᱟᱜᱼᱟ᱾ ᱢᱤᱫᱴᱮᱡ ᱦᱟᱸᱥᱫᱟᱜ ᱦᱚᱲ ᱥᱚᱨᱮᱱ ᱠᱚᱣᱟᱜ ᱡᱩᱢᱤ ᱫᱚ ᱦᱟᱛᱟᱣ ᱜᱮ ᱵᱟᱭ ᱦᱟᱛᱟᱣ ᱫᱟᱲᱮᱭᱟᱜᱼᱟ᱾ ᱱᱚᱝᱠᱟ ᱢᱮᱱᱟᱜ ᱟᱱᱟᱝ ᱟᱵᱚᱣᱟᱜ ᱥᱚᱢᱟᱡᱽ ᱨᱮ᱾ ᱛᱚᱵᱮ ᱦᱟᱛᱟᱣᱟᱭ, ᱛᱤᱨ ᱫᱚ ᱜᱷᱟᱨ ᱡᱟᱶᱟᱭ ᱛᱮ ᱵᱟᱯᱞᱟ ᱦᱩᱭᱩᱜ ᱛᱟᱭᱟ᱾ ᱩᱱᱤ ᱫᱚ ᱢᱤᱫᱴᱮᱡ ᱡᱩᱫᱤ ᱥᱚᱨᱮᱱ ᱦᱚᱲ ᱠᱟᱱᱟᱭ, ᱦᱟᱸᱥᱫᱟᱜ ᱠᱚᱴᱷᱮᱡ ᱮ ᱜᱷᱟᱨ ᱡᱟᱶᱟᱭᱚᱜ ᱠᱟᱱᱟ, ᱜᱷᱟᱨ ᱡᱟᱶᱟᱭ ᱤᱫᱤᱭᱟᱠᱚ, ᱩᱱᱤᱭᱟᱜ ᱡᱚᱛᱚ ᱥᱚᱢᱯᱚᱛᱤ ᱦᱟᱛᱟᱣ, ᱪᱚᱞ ᱟᱨ ᱚᱪᱚᱞ, ᱵᱟᱨ ᱞᱮᱠᱟᱱᱟᱜ ᱥᱚᱢᱯᱚᱛᱤ᱾ ᱢᱤᱫ ᱫᱚ ᱪᱟᱞᱟᱜᱼᱟ, ᱦᱟᱱᱛᱮ ᱱᱟᱛᱮ ᱫᱟᱬᱟᱱᱟ, ᱟᱨ ᱢᱤᱫᱴᱮᱡ ᱫᱚ ᱵᱟᱝ ᱪᱟᱞᱟᱜᱼᱟ᱾ ᱚᱠᱟᱴᱟᱜ ᱚᱪᱚᱞ ᱥᱚᱢᱯᱚᱛᱤ ᱠᱟᱱᱟ, ᱚᱱᱟ ᱫᱚ ᱡᱩᱢᱤ ᱠᱟᱱᱟ᱾ ᱟᱨ ᱪᱟᱞᱟᱜᱼᱟ ᱦᱟᱱᱛᱮ ᱱᱟᱛᱮ ᱫᱟᱬᱟᱱᱟ, ᱫᱟᱨᱮ ᱱᱟᱹᱲᱤ, ᱜᱟᱹᱭ ᱰᱟᱝᱨᱟ ᱢᱮᱨᱚᱢ ᱵᱷᱤᱰᱤ, ᱚᱱᱟ ᱠᱚ ᱵᱟᱱᱟᱨ ᱨᱮᱱ ᱢᱟᱹᱞᱤᱠ ᱠᱚ ᱦᱩᱭᱩᱜᱼᱟ᱾ ᱛᱚᱵᱮ ᱱᱚᱰᱮ ᱡᱩᱫᱤ ᱤᱥᱟᱹᱭ ᱠᱚᱣᱟᱜ ᱡᱟᱦᱟᱸᱴᱟᱜ ᱤᱭᱟᱹ ᱢᱮᱱᱟᱜᱼᱟ, 1872 ᱨᱮᱠᱚ ᱵᱮᱱᱟᱣ ᱟᱠᱟᱫᱟ ᱮᱠᱴ, ᱢᱮᱨᱮᱡᱽ ᱮᱠᱴ, ᱚᱱᱟ ᱨᱮᱫᱚ ᱢᱮᱱᱟᱜᱼᱟ, ᱡᱟᱦᱟᱸᱭ ᱜᱮ ᱤᱥᱟᱹᱭ ᱠᱟᱱᱟ, ᱩᱱᱤᱜᱮ ᱵᱟᱯᱞᱟ ᱫᱟᱲᱮᱭᱟᱜᱼᱟ᱾ ᱪᱟᱦᱮ ᱫᱚ ᱰᱚᱢ ᱠᱟᱱᱟᱭ ᱟᱨ ᱤᱥᱟᱹᱭ ᱠᱟᱱ ᱦᱚᱲ ᱥᱚᱸᱜᱮ ᱵᱟᱯᱞᱟ ᱫᱟᱲᱮᱭᱟᱜᱼᱟ᱾ ᱛᱚᱵᱮ ᱡᱩᱫᱤ ᱩᱱᱠᱩ ᱠᱚ ᱛᱟᱦᱮᱱᱚᱜᱼᱟ, ᱦᱚᱲ ᱠᱟᱱᱟ ᱩᱱᱤ ᱢᱟ, ᱛᱚᱵᱮ ᱴᱤᱱᱟᱹ ᱩᱱᱤ ᱜᱟᱨᱡᱮᱱ ᱢᱟᱭ ᱟᱹᱜᱩ ᱫᱟᱲᱮᱣᱟᱭᱟ, ᱫᱮᱠᱚ ᱡᱩᱢᱤ ᱦᱟᱛᱟᱣᱟ᱾ ᱛᱚᱵᱮ ᱱᱚᱜᱼᱚ ᱱᱚᱝᱠᱟ ᱞᱮᱠᱟᱛᱮ ᱟᱵᱚᱣᱟᱜ ᱡᱟᱦᱟᱸᱴᱟᱜ ᱡᱩᱢᱤ ᱫᱤᱠᱩ ᱴᱷᱮᱡ ᱠᱚ ᱵᱟᱯᱞᱟ ᱢᱤᱫᱚᱜ ᱠᱟᱱ, ᱚᱱᱟ ᱫᱚ ᱦᱚᱲ ᱦᱚᱯᱚᱱᱟᱜ ᱫᱚ ᱵᱟᱝ ᱠᱟᱱᱟ, ᱥᱟᱱᱛᱟᱲ ᱠᱚᱣᱟᱜ ᱫᱚ ᱵᱟᱝ ᱠᱟᱱᱟ, ᱠᱷᱨᱤᱥᱪᱟᱱ ᱠᱚᱣᱟᱜ ᱠᱟᱱᱟ ᱱᱚᱣᱟ ᱫᱚ᱾ ᱟᱫᱚ ᱛᱚᱵᱮ ᱥᱟᱱᱛᱟᱲ ᱯᱟᱨᱜᱟᱱᱟ ᱴᱮᱱᱮᱱᱥᱤ ᱮᱠᱴ ᱡᱟᱦᱟᱸᱴᱟᱜ 20 ᱨᱮ ᱟᱨᱴᱤᱠᱮᱞ ᱮ ᱢᱮᱱᱫᱟ, ᱵᱚᱞᱮ ᱦᱚᱲ ᱦᱚᱯᱚᱱᱟᱜ ᱡᱩᱢᱤ ᱫᱚ ᱵᱟᱠᱚ ᱦᱟᱛᱟᱣ ᱫᱟᱲᱮᱭᱟᱜᱼᱟ ᱚᱠᱚᱭ ᱦᱚᱸ, ᱛᱚᱵᱮ ᱦᱟᱛᱟᱣ ᱫᱟᱭ ᱚᱱᱮ ᱠᱟᱞᱪᱟᱨ ᱞᱮᱠᱟᱛᱮ, ᱟᱹᱨᱤᱪᱟᱹᱞᱤ ᱞᱮᱠᱟᱛᱮ᱾ ᱚᱸᱰᱮ ᱜᱮ ᱜᱷᱟᱨ ᱡᱟᱶᱟᱭ ᱠᱚ ᱟᱹᱜᱩᱭᱮᱫᱮᱭᱟ᱾ ᱢᱤᱫᱴᱮᱡ ᱠᱩᱲᱤ ᱜᱤᱫᱽᱨᱟᱹ ᱡᱩᱫᱤ ᱟᱯᱟᱛ ᱨᱮᱱ ᱚᱠᱚᱭ ᱦᱚᱸ ᱵᱟᱹᱱᱩᱜ ᱠᱚᱣᱟ, ᱟᱡ ᱢᱚᱛᱚ ᱜᱮᱭᱟᱭ, ᱮᱸᱰᱮᱠᱷᱟᱱ ᱮᱴᱟᱜ ᱡᱟᱹᱛᱮ ᱤᱥᱟᱹᱭ ᱞᱮᱱᱠᱷᱟᱱ ᱮᱴᱟᱜ ᱡᱟᱹᱛᱮ ᱜᱷᱟᱨ ᱡᱟᱶᱟᱭ ᱟᱹᱜᱩ ᱫᱟᱲᱮᱣᱟᱭᱟ, ᱡᱩᱢᱤ ᱦᱟᱛᱟᱣ ᱫᱟ᱾ ᱛᱚᱵᱮ ᱥᱟᱱᱛᱟᱲ ᱯᱟᱨᱜᱟᱱᱟ ᱴᱮᱱᱮᱱᱥᱤ ᱮᱠᱴ ᱨᱮ ᱡᱟᱦᱟᱸᱴᱟᱜ ᱟᱨᱴᱤᱠᱮᱞ 20 ᱮ ᱢᱮᱱᱫᱟ ᱵᱚᱞᱮ ᱵᱟᱠᱚ ᱦᱟᱛᱟᱣᱟ, ᱛᱚᱵᱮ ᱟᱹᱨᱤᱪᱟᱹᱞᱤ ᱞᱮᱠᱟᱛᱮ ᱚᱸᱰᱮ ᱢᱟᱭ ᱦᱟᱛᱟᱣᱮᱫ ᱠᱟᱱ, ᱜᱷᱟᱨ ᱡᱟᱶᱟᱭ ᱞᱮ ᱟᱹᱜᱩᱭᱮᱫᱮ ᱠᱟᱱ, ᱢᱤᱫᱴᱮᱱ ᱢᱩᱥᱞᱟᱹᱭ ᱟᱹᱜᱩᱭᱮᱫᱮᱭᱟ᱾ ᱟᱫᱚ